ᱠᱤ ᱥᱟᱱᱛᱟᱞ ᱯᱟᱨᱜᱟᱱᱟ ᱫᱚ ᱜᱚᱴᱟ ᱪᱷᱚ ᱡᱤᱞᱟᱹ ᱨᱮ 90% ᱫᱚᱧ ᱢᱮᱱᱮᱜᱼᱟ ᱪᱮᱫ, 100% ᱟᱹᱫᱤᱵᱟᱹᱥᱤ ᱥᱮᱸᱜᱮᱞ ᱨᱮᱱ ᱠᱤᱪᱷᱩ ᱜᱟᱱ ᱵᱟᱫ ᱠᱟᱛᱮ ᱡᱮᱛᱮ ᱜᱮᱠᱚ ᱡᱟᱹᱯᱤᱫ ᱟᱠᱟᱫᱼᱟ᱾ ᱟᱫᱚ ᱱᱩᱠᱩ ᱚᱠᱟ ᱞᱮᱠᱟᱨᱮᱢ ᱡᱟᱜᱣᱟᱨ ᱠᱚᱣᱟ? ᱚᱠᱟ ᱞᱮᱠᱟᱨᱮ ᱢᱮᱫ ᱵᱚ ᱵᱷᱩᱥᱟᱹᱲ ᱠᱚᱣᱟ? ᱛᱮᱦᱮᱧ ᱥᱟᱱᱛᱟᱞ ᱯᱟᱨᱜᱟᱱᱟ ᱫᱚ ᱡᱚᱛᱚ ᱦᱚᱲ ᱛᱮ ᱛᱮᱦᱮᱧ ᱠᱤᱪᱷᱩ ᱫᱤᱱ ᱢᱟᱲᱟᱝ ᱜᱮ ᱯᱮᱯᱟᱨ ᱨᱮ ᱟᱣᱩᱴ ᱞᱮᱱᱟ, ᱱᱚᱰᱮ ᱠᱩᱲᱢᱤ ᱢᱟᱦᱟᱛᱚ ᱠᱚᱠᱚ ᱢᱮᱱᱮᱜᱼᱟ ᱠᱤ ᱱᱚᱰᱮ ᱠᱩᱲᱢᱤ ᱢᱟᱦᱟᱛᱚ ᱚᱱᱟ ᱠᱩᱲᱢᱟᱞᱤ ᱵᱷᱟᱥᱟ ᱞᱟᱹᱜᱩ ᱚᱱᱟ ᱪᱟᱹᱦᱤ᱾ ᱢᱟᱱᱮ ᱛᱮᱦᱮᱧ ᱫᱚ ᱥᱟᱱᱛᱟᱞ ᱯᱟᱨᱜᱟᱱᱟ ᱱᱚᱣᱟ ᱦᱚᱸ ᱵᱟᱝ ᱨᱟᱠᱟᱵ ᱮᱱᱟ᱾ ᱛᱚ ᱟᱵᱚ ᱫᱚ ᱪᱤᱞᱤ ᱥᱟᱱᱛᱟᱞ ᱞᱩᱲᱩ ᱠᱟᱱᱟ ᱵᱚ? ᱢᱟᱱᱮ ᱟᱵᱚᱣᱟᱜ ᱟᱛᱳ ᱨᱮ, ᱟᱵᱚᱣᱟᱜ ᱫᱤᱥᱚᱢ ᱨᱮ ᱟᱵᱚ ᱫᱚᱵᱚ ᱠᱚᱪᱞᱚᱱ ᱦᱚᱪᱚᱜ ᱠᱟᱱᱟ᱾ ᱱᱚᱣᱟ ᱜᱮᱛᱚ ᱦᱩᱭᱩᱜ ᱠᱟᱱᱟ᱾ ᱡᱟᱦᱟᱸᱭ ᱡᱟᱦᱟᱸᱭ ᱢᱮᱱᱮ ᱥᱟᱱᱛᱟᱞ ᱯᱟᱨᱜᱟᱱᱟ ᱢᱮᱱ ᱞᱮᱠᱷᱟᱱ ᱫᱚ ᱢᱤᱫᱴᱤᱡ ᱢᱮᱥᱮᱡᱽ ᱥᱮᱱᱚᱜ ᱠᱟᱱ ᱛᱟᱦᱮᱸᱫ᱾ ᱚᱱᱟ ᱢᱮᱥᱮᱡᱽ ᱡᱟᱦᱟᱸ ᱥᱤᱫᱩ ᱢᱩᱨᱢᱩ, ᱠᱟᱹᱱᱦᱩ ᱢᱩᱨᱢᱩ ᱛᱤᱠᱤᱱ ᱡᱟᱦᱟᱸ ᱞᱟᱹᱲᱦᱟᱹᱭ ᱟᱠᱟᱱ ᱡᱟᱦᱟᱸ ᱢᱤᱫᱴᱤᱡ ᱢᱤᱥᱟᱞ ᱛᱟᱦᱮᱸ ᱠᱟᱱᱟ, ᱚᱱᱟ ᱫᱚ ᱛᱮᱦᱮᱧ ᱵᱟᱹᱭ ᱵᱟᱹᱭ ᱛᱮ ᱟᱵᱚᱣᱟᱜ ᱠᱟᱨᱚᱱ ᱛᱮ, ᱟᱵᱚᱣᱟᱜ ᱟᱨ ᱱᱮᱜᱽᱞᱤᱡᱮᱱᱥ, ᱢᱟᱱᱮ ᱟᱵᱚᱣᱟᱜ ᱵᱟᱝ ᱩᱭᱦᱟᱹᱨ ᱵᱤᱪᱟᱹᱨ ᱠᱟᱨᱚᱱ ᱛᱮ ᱛᱮᱦᱮᱧ ᱫᱚ ᱡᱮᱛᱮ ᱦᱚᱲ ᱱᱚᱣᱟ ᱫᱚ ᱨᱮᱡ ᱞᱟᱹᱜᱤᱫ ᱠᱚ ᱥᱟᱯᱲᱟᱣ ᱴᱷᱤᱠ ᱟᱠᱟᱱᱟ᱾ ᱛᱚ ᱟᱯᱮ ᱱᱚᱡᱚᱣᱟᱱ, ᱱᱟᱣ ᱭᱩᱣᱟᱹᱛᱤ ᱡᱟᱦᱟᱸ ᱜᱮᱯᱮ ᱦᱮᱡ ᱟᱠᱟᱱᱟ, ᱛᱮᱦᱮᱧ ᱫᱚ ᱵᱤᱪᱟᱹᱨ ᱛᱮ ᱞᱮᱥᱚᱜ ᱦᱩᱭᱩᱜᱼᱟ᱾ ᱟᱨ ᱵᱤᱪᱟᱹᱨ ᱟᱨ ᱜᱮᱭᱟᱱ ᱫᱚ ᱟᱹᱰᱤ ᱢᱟᱨᱟᱝ ᱦᱟᱛᱤᱭᱟᱨ ᱠᱟᱱᱟ, ᱟᱹᱰᱤ ᱢᱟᱨᱟᱝ ᱛᱟᱠᱚᱛ ᱠᱟᱱᱟ᱾ ᱚᱱᱟ ᱟᱯᱮ ᱵᱤᱪᱟᱹᱨ ᱯᱮ, ᱟᱞᱚᱯᱮ ᱩᱭᱦᱟᱹᱨᱟ ᱠᱤ ᱤᱧ ᱫᱚ ᱪᱮᱫ ᱤᱧ ᱪᱤᱠᱟ ᱫᱟᱲᱮᱭᱟᱜᱼᱟ᱾ ᱟᱢ ᱩᱭᱦᱟᱹᱨ ᱢᱮ ᱠᱤ ᱤᱧ ᱪᱮᱫ ᱵᱟᱹᱧ ᱪᱤᱠᱟ ᱫᱟᱲᱮᱭᱟᱜᱼᱟ᱾ ᱦᱩᱭᱩᱜᱼᱟ ᱪᱮ ᱵᱟᱝ ᱜᱮ? ᱦᱩᱭᱩᱜᱼᱟ᱾ ᱟᱵᱚ ᱴᱷᱮᱱ ᱱᱮᱛᱟ ᱢᱮᱱᱟᱭ, ᱟᱵᱚ ᱴᱷᱮᱱ ᱱᱤᱛᱤ ᱢᱮᱱᱟᱜ, ᱟᱵᱚ ᱴᱷᱮᱱ ᱨᱚᱬᱱᱤᱛᱤ ᱦᱚᱸ ᱢᱮᱱᱟᱜ᱾ ᱚᱱᱟᱨᱮ ᱛᱟᱲᱟᱢ ᱞᱟᱹᱜᱤᱫ ᱜᱮ ᱟᱯᱮ ᱥᱟᱯᱲᱟᱜ ᱯᱮ᱾ ᱢᱤᱫᱴᱤᱡ ᱥᱟᱞᱠᱷᱟᱱ ᱢᱩᱨᱢᱩ ᱯᱩᱨᱟᱹ ᱵᱷᱟᱨᱚᱛ ᱨᱮ ᱫᱩᱞᱫᱩᱞᱟᱹᱣ ᱫᱟᱲᱮᱭᱟᱜᱼᱟ᱾ ᱤᱱᱟᱹᱠᱷᱟᱱ ᱱᱤᱱᱟᱹᱜ ᱰᱷᱮᱨ ᱯᱮ ᱦᱮᱡ ᱟᱠᱟᱱᱟ ᱱᱚᱡᱚᱣᱟᱱ ᱠᱚ, ᱱᱚᱣᱟ ᱥᱟᱱᱛᱟᱞ ᱯᱟᱨᱜᱟᱱᱟ ᱵᱟᱯᱮ ᱫᱩᱞᱫᱩᱞᱟᱹᱣ ᱫᱟᱲᱮᱭᱟᱜᱼᱟ? ᱱᱚᱣᱟ ᱫᱚ ᱢᱤᱫᱴᱤᱡ ᱮᱠᱡᱟᱢᱯᱚᱞ ᱠᱟᱱᱟ ᱛᱚ᱾ ᱟᱵᱚ ᱞᱮᱠᱟᱱ ᱦᱚᱲ ᱠᱟᱱ ᱜᱮᱭᱟᱭ ᱜᱚᱢᱠᱮ, ᱵᱟᱨᱭᱟ ᱛᱤ, ᱵᱟᱨᱭᱟ ᱡᱟᱸᱜᱟ, ᱢᱤᱫᱴᱤᱡ ᱵᱚᱦᱚᱜ᱾ ᱯᱩᱨᱟᱹ ᱵᱷᱟᱨᱚᱛ ᱨᱮ ᱟᱭᱢᱟ ᱞᱤᱰᱟᱨ ᱢᱮᱱᱟᱜ ᱠᱚᱣᱟ᱾ ᱟᱹᱫᱤᱵᱟᱹᱥᱤ ᱞᱤᱰᱟᱨ ᱞᱮᱠᱷᱟ ᱠᱚᱨᱮ ᱟᱹᱰᱤ ᱟᱭᱢᱟ ᱞᱤᱰᱟᱨ ᱢᱮᱱᱟᱜ ᱠᱚᱣᱟ᱾ ᱥᱚᱝᱜᱚᱴᱷᱚᱱ ᱦᱚᱸ ᱢᱮᱱᱟᱜᱼᱟ, ᱜᱟᱭᱨ ᱨᱟᱡᱽᱱᱤᱛᱤᱠ ᱥᱚᱝᱜᱚᱴᱷᱚᱱ ᱦᱚᱸ ᱢᱮᱱᱟᱜᱼᱟ, ᱨᱟᱡᱽᱱᱤᱛᱤᱠ ᱥᱚᱝᱜᱚᱴᱷᱚᱱ ᱨᱮᱱ ᱞᱤᱰᱟᱨ ᱢᱮᱱᱟᱜ ᱠᱚᱣᱟ, ᱥᱟᱱᱟᱢ ᱨᱮᱱ ᱞᱤᱰᱟᱨ ᱢᱮᱱᱟᱜ ᱠᱚᱣᱟ᱾ ᱢᱮᱱᱠᱷᱟᱱ ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱱᱢᱟᱱ ᱤᱡᱽᱡᱚᱛ ᱞᱟᱹᱜᱤᱫ ᱫᱚ ᱢᱤᱫ ᱥᱚᱵᱫᱚ ᱵᱟᱠᱚ ᱨᱚᱲᱮᱜᱼᱟ᱾ ᱠᱤ ᱠᱚ ᱨᱚᱲ ᱟᱠᱟ? ᱨᱚᱲ ᱨᱩᱣᱟᱹᱲ ᱯᱮ, ᱵᱟᱠᱷᱟᱱ ᱯᱮ ᱡᱟᱹᱯᱤᱫᱮᱜᱼᱟ᱾ ᱨᱚᱲᱮᱜᱼᱟ ᱠᱚ ᱪᱮ ᱠᱚ ᱵᱟᱝ ᱜᱮ? ᱵᱟᱠᱚ ᱨᱚᱲᱮᱜᱼᱟ᱾ ᱢᱮᱱᱠᱷᱟᱱ ᱢᱤᱫᱴᱮᱡ ᱥᱟᱞᱠᱷᱟᱱ ᱢᱩᱨᱢᱩ ᱟᱵᱚ ᱞᱟᱹᱜᱤᱫ ᱠᱟᱹᱢᱤ ᱠᱟᱛᱮ ᱦᱚᱸ ᱫᱮᱠᱷᱟᱣ ᱟᱠᱟᱫᱼᱟ᱾ ᱵᱷᱟᱥᱟ ᱵᱚ ᱡᱤᱛᱠᱟᱹᱨ ᱠᱮᱜᱼᱟ ᱪᱮ ᱵᱟᱝ? ᱡᱤᱛᱠᱟᱹᱨ ᱠᱮᱜᱼᱟ ᱵᱚ᱾ ᱱᱚᱣᱟ ᱡᱟᱦᱟᱸ ᱥᱟᱱᱛᱟᱞ ᱯᱟᱨᱜᱟᱱᱟ ᱨᱮ CNT, SPT act Jharkhand ᱨᱮ ᱨᱮᱡᱚᱜ ᱠᱟᱱ ᱛᱟᱦᱮᱱ, ᱨᱮᱡ ᱴᱷᱤᱠ ᱞᱮᱭᱟ ᱠᱚ, ᱱᱚᱣᱟ ᱠᱟᱹᱱᱩᱱ ᱠᱚ ᱵᱚᱫᱚᱞ ᱴᱷᱤᱠ ᱞᱮᱭᱟ᱾ ᱚᱱᱟ ᱞᱟᱹᱲᱦᱟᱹᱭ ᱠᱟᱛᱮ ᱵᱚ ᱡᱤᱛᱠᱟᱹᱨ ᱨᱩᱣᱟᱹᱲ ᱠᱮᱜᱼᱟ, ᱢᱟᱱᱮ ᱦᱟᱥᱟ ᱵᱚ ᱫᱚᱦᱚ ᱨᱩᱣᱟᱹᱲ ᱠᱮᱜᱼᱟ᱾ ᱟᱨ ᱚᱱᱠᱟ ᱜᱮ ᱟᱹᱰᱤ ᱟᱭᱢᱟ ᱡᱤᱱᱤᱥ, ᱯᱚᱧᱪᱟᱭᱮᱛ ᱪᱩᱱᱟᱣ ᱵᱟᱝ ᱦᱩᱭ ᱞᱮᱱᱟ, 32 ᱥᱟᱞ ᱵᱟᱫ ᱜᱚᱢᱠᱮ ᱛᱤᱠᱤᱱᱟᱜ ᱟᱹᱭᱩᱨ ᱛᱮ ᱯᱚᱧᱪᱟᱭᱮᱛ ᱪᱩᱱᱟᱣ ᱵᱚ ᱦᱩᱭ ᱠᱚᱣᱟ᱾ ᱛᱚ ᱢᱤᱫᱴᱮᱡ ᱥᱟᱞᱠᱷᱟᱱ ᱢᱩᱨᱢᱩ ᱩᱱᱟᱹᱜ ᱠᱟᱹᱢᱤ ᱫᱟᱲᱮᱭᱟᱜ ᱠᱟᱱᱟ, ᱛᱚ ᱟᱯᱮ ᱡᱟᱦᱟᱸ ᱛᱤᱱᱟᱹᱜ ᱞᱤᱰᱟᱨ ᱯᱮ ᱦᱮᱡ ᱟᱠᱟᱱᱟ, ᱱᱤᱛᱚᱜ ᱫᱚ ᱥᱟᱯᱲᱟᱜ ᱯᱮ, ᱢᱤᱢᱤᱫᱴᱮᱡ ᱦᱚᱲ ᱛᱮᱦᱮᱧ ᱥᱟᱞᱠᱷᱟᱱ ᱢᱩᱨᱢᱩ ᱞᱮᱠᱟ ᱵᱤᱪᱟᱹᱨ ᱛᱮ ᱟᱵᱚ ᱞᱮᱥᱚᱜ ᱦᱩᱭᱩᱜᱼᱟ᱾ ᱛᱮᱦᱮᱧ ᱫᱚ ᱵᱤᱪᱟᱹᱨ ᱨᱮᱭᱟᱜ ᱞᱟᱹᱲᱦᱟᱹᱭ ᱠᱟᱱᱟ᱾ ᱵᱚᱦᱚᱜ ᱯᱮ ᱴᱷᱤᱠᱚᱜᱼᱟ, ᱤᱱᱟᱹᱠᱷᱟᱱ ᱟᱯᱮ ᱨᱩᱣᱟᱹᱲ ᱠᱟᱛᱮ ᱪᱟᱦᱮ ᱩᱱᱤ ᱵᱞᱚᱠ ᱨᱮ ᱠᱟᱹᱢᱤ ᱦᱩᱭᱩᱜᱼᱟ, ᱡᱤᱞᱟᱹ ᱨᱮ ᱠᱟᱹᱢᱤ ᱦᱩᱭᱩᱜᱼᱟ, ᱡᱚᱛᱚ ᱦᱚᱲ ᱤᱧ ᱪᱮᱫ ᱤᱧ, ᱢᱟᱱᱮ ᱤᱧ ᱪᱮᱫ ᱤᱧ ᱵᱟᱹᱧ ᱪᱤᱠᱟᱹ ᱫᱟᱲᱮᱭᱟᱜᱼᱟ, ᱚᱱᱠᱟ ᱫᱚ ᱟᱞᱚ ᱯᱮ ᱩᱭᱦᱟᱹᱨᱟ, ᱤᱧ ᱪᱮᱫ ᱵᱟᱹᱧ ᱪᱤᱠᱟᱹ ᱫᱟᱲᱮᱭᱟᱜᱼᱟ᱾ ᱯᱚᱡᱤᱴᱤᱵᱷ ᱵᱚ ᱩᱭᱦᱟᱹᱨ ᱢᱟ, ᱟᱨ ᱯᱚᱡᱤᱴᱤᱵᱷ ᱵᱚ ᱩᱭᱦᱟᱹᱨ ᱞᱮᱠᱷᱟᱱ ᱠᱷᱟᱱ ᱵᱟᱫ ᱵᱟᱹᱠᱤ ᱜᱚᱢᱠᱮ ᱢᱟ ᱡᱮᱛᱮ ᱥᱟᱯᱲᱟᱣ ᱠᱟᱛᱮ ᱨᱟᱱ ᱢᱟ ᱠᱚᱴᱮᱡ ᱮᱢᱟᱫ ᱵᱚᱱᱟ᱾ ᱚᱱᱟ ᱟᱯᱮ ᱤᱫᱤ ᱞᱟᱹᱜᱤᱫ ᱥᱟᱯᱲᱟᱣ ᱯᱮ᱾ ᱰᱟᱠᱛᱟᱨ ᱛᱟᱵᱚ ᱢᱮᱱᱟᱭᱟ, ᱠᱮᱣᱚᱞ ᱠᱚᱢᱯᱟᱣᱩᱱᱰᱟᱨ ᱵᱮᱱᱟᱣ ᱠᱟᱛᱮ ᱡᱟᱦᱟᱸ ᱨᱩᱣᱟᱹ ᱦᱟᱹᱥᱩ ᱦᱚᱲ ᱟᱹᱛᱩ ᱟᱹᱛᱩ ᱨᱮ ᱢᱮᱱᱟᱜ ᱠᱚᱣᱟ, ᱩᱱᱠᱩ ᱵᱚ ᱵᱮᱥ ᱠᱚᱣᱟ᱾ ᱱᱚᱣᱟ ᱜᱮ ᱠᱟᱱᱟ ᱟᱵᱚᱣᱟᱜ ᱪᱮᱞᱮᱧᱡᱽ᱾ ᱟᱨ ᱟᱵᱚ ᱡᱚᱛᱚᱣᱟᱜ ᱵᱟᱰᱟᱭ ᱠᱟᱛᱮ ᱩᱱᱤ ᱨᱩᱣᱟᱹ ᱦᱟᱹᱥᱩ ᱦᱚᱲ ᱵᱟᱝ ᱵᱚ ᱵᱮᱥ ᱫᱟᱲᱮᱭᱟᱭᱟ, ᱤᱱᱟᱹᱠᱷᱟᱱ ᱡᱤᱢᱢᱮᱵᱟᱨᱮᱢ ᱟᱢ ᱠᱟᱱᱟ, ᱡᱤᱢᱢᱮᱵᱟᱨᱮᱢ ᱤᱧ ᱠᱟᱱᱟ᱾ ᱜᱚᱢᱠᱮ ᱢᱟ ᱨᱟᱱ ᱫᱚᱭ ᱥᱟᱯᱲᱟᱣ ᱴᱷᱤᱠ ᱟᱠᱟᱫ, ᱢᱮᱱᱠᱷᱟᱱ ᱤᱧ ᱟᱨ ᱟᱢ ᱵᱟᱝ ᱞᱟᱝ ᱠᱟᱹᱢᱤᱭᱟ, ᱤᱱᱟᱹᱠᱷᱟᱱ ᱩᱱᱤ ᱡᱟᱝ ᱵᱟᱝ ᱵᱟᱲᱟᱭ ᱦᱚᱲ ᱫᱚ ᱪᱮᱫ ᱮᱢ ᱫᱳᱥᱮᱭᱟ? ᱩᱱᱤ ᱢᱟ ᱧᱩᱛ ᱨᱮ ᱢᱮᱱᱟᱭᱟ᱾ ᱛᱚ ᱟᱞᱟᱝ ᱵᱟᱰᱟᱭ ᱠᱟᱛᱮ ᱵᱟᱞᱟᱝ ᱠᱟᱹᱢᱤᱭᱟ, ᱟᱹᱰᱤ ᱴᱷᱤᱠ ᱵᱟᱝ ᱦᱩᱭᱩᱜᱼᱟ᱾ ᱚᱱᱟ ᱢᱮᱱᱛᱮ ᱢᱟ ᱥᱟᱱᱟᱢ ᱦᱚᱲ ᱵᱚ ᱡᱟᱜᱽᱣᱟᱨᱚᱜ ᱢᱟ, ᱡᱩᱢᱤᱫ ᱠᱚ ᱞᱟᱹᱜᱤᱫ, ᱡᱟᱜᱽᱣᱟᱨ ᱠᱚ ᱞᱟᱹᱜᱤᱫ ᱡᱟᱦᱟᱸ ᱥᱟᱞᱠᱷᱟᱱ ᱢᱩᱨᱢᱩ ᱜᱚᱢᱠᱮ ᱢᱮᱛᱟᱫ ᱵᱚᱱᱟ, ᱚᱱᱟ ᱵᱚ ᱠᱟᱹᱢᱤ ᱢᱟ, ᱚᱱᱟ ᱛᱮᱜᱮ ᱵᱚ ᱡᱤᱛᱠᱟᱹᱨᱟ, ᱚᱱᱟ ᱛᱮᱜᱮ ᱵᱚ ᱡᱤᱛᱠᱟᱹᱨᱚᱜᱼᱟ᱾ ᱟᱨ 30 ᱮᱯᱨᱤᱞ ᱨᱟᱸᱪᱤ ᱪᱚᱞᱚ, ᱱᱚᱣᱟ ᱵᱷᱟᱥᱟ ᱛᱮᱜᱮ ᱱᱚᱣᱟ ᱡᱷᱟᱲᱠᱷᱚᱸᱰ ᱵᱚ ᱠᱟᱵᱩ ᱫᱟᱲᱮᱭᱟᱜᱼᱟ᱾ ᱟᱫᱚ ᱥᱟᱱᱛᱟᱞ ᱯᱟᱨᱜᱟᱱᱟ ᱡᱚᱠᱷᱚᱱ ᱧᱩᱛᱩᱢ ᱜᱮ ᱥᱟᱱᱛᱟᱞ ᱯᱟᱨᱜᱟᱱᱟ, ᱤᱱᱟᱹᱠᱷᱟᱱ ᱯᱨᱚᱛᱮᱠ ᱵᱞᱚᱠ ᱠᱷᱚᱡ 10ᱴᱤ ᱜᱟᱹᱰᱤ ᱠᱷᱚᱡ ᱠᱚᱢ ᱫᱚ ᱟᱞᱚᱯᱮ ᱪᱟᱞᱟᱜᱼᱟ᱾ ᱟᱯᱮ ᱢᱤᱢᱤᱫᱴᱤᱡ ᱛᱮᱦᱮᱧ ᱠᱷᱚᱡ ᱥᱟᱯᱲᱟᱜ ᱯᱮ ᱨᱟᱸᱪᱤ ᱥᱮᱱᱚᱜ ᱞᱟᱹᱜᱤᱫ, ᱠᱤ ᱢᱤᱫᱴᱤᱡ ᱵᱞᱚᱠ ᱠᱷᱚᱡ 10ᱴᱤ ᱜᱟᱹᱰᱤ ᱤᱧᱟᱹᱜ ᱱᱮᱛᱨᱩᱛ ᱨᱮ ᱪᱟᱞᱟᱜ ᱠᱟᱱᱟ᱾ ᱫᱟᱲᱮᱭᱟᱜ ᱪᱮ ᱵᱚ ᱵᱟᱝ ᱜᱮ? ᱵᱷᱟᱥᱟ ᱞᱟᱹᱜᱤᱫ ᱵᱚ ᱫᱟᱲᱮᱭᱟᱜ ᱪᱮ ᱵᱟᱝ? ᱫᱟᱲᱮᱭᱟᱜ ᱵᱚ᱾ ᱛᱮᱦᱮᱧ ᱡᱚᱛᱚ ᱡᱟᱦᱟᱸᱭ ᱵᱷᱟᱥᱟ ᱫᱩᱞᱟᱹᱲᱤᱭᱟᱹ ᱠᱟᱱᱟ ᱠᱚ, ᱛᱮᱦᱮᱧ ᱠᱚ ᱪᱟᱸᱫᱟ ᱩᱴᱷᱟᱹᱣ ᱯᱮ ᱢᱤᱫᱴᱤᱡ ᱵᱟᱥ ᱨᱤᱡᱟᱨᱵᱷ ᱞᱟᱹᱜᱤᱫ, ᱪᱟᱦᱮ ᱵᱚᱞᱮᱨᱳ ᱨᱤᱡᱟᱨᱵᱷ ᱞᱟᱹᱜᱤᱫ᱾ ᱛᱮᱦᱮᱧ ᱠᱷᱚᱡ ᱯᱮ ᱢᱮᱱᱠᱷᱟᱱ ᱫᱚ 10ᱴᱤ ᱫᱚ ᱪᱮᱫ, ᱢᱤᱫᱴᱤᱡ ᱢᱟᱱᱮ ᱡᱤᱞᱟᱹ ᱠᱷᱚᱡ ᱜᱮ 15-20 ᱜᱟᱹᱰᱤ ᱯᱮ ᱤᱫᱤ ᱫᱟᱲᱮᱭᱟᱜᱼᱟ᱾ ᱢᱮᱱᱠᱷᱟᱱ ᱚᱱᱟ ᱡᱚᱥ ᱦᱳᱱᱟ ᱪᱟᱦᱤᱭᱮ, ᱡᱩᱱᱩᱱ ᱦᱳᱱᱟ ᱪᱟᱦᱤᱭᱮ, ᱤᱪᱪᱷᱟ ᱦᱳᱱᱟ ᱪᱟᱦᱤᱭᱮ, ᱟᱛᱢ ᱥᱚᱢᱚᱨᱯᱚᱱ ᱦᱳᱱᱟ ᱪᱟᱦᱤᱭᱮ, ᱛᱚᱵᱮ ᱮᱱᱟᱝ ᱟᱵᱚ ᱚᱱᱟ ᱵᱚ ᱠᱟᱹᱢᱤ ᱫᱟᱲᱮᱭᱟᱜᱼᱟ᱾ ᱛᱚ ᱢᱟ ᱟᱵᱚ ᱛᱟᱞᱟᱨᱮ ᱜᱚᱢᱠᱮ ᱢᱮᱱᱟᱭᱟ, ᱡᱟᱦᱟᱸ ᱜᱚᱢᱠᱮ ᱠᱩᱠᱢᱩ ᱧᱮᱞ ᱟᱠᱟᱫ ᱠᱤ ᱟᱹᱫᱤᱵᱟᱹᱥᱤ ᱠᱚᱧ ᱡᱤᱛᱠᱟᱹᱨ ᱠᱚᱣᱟ, ᱛᱚ ᱚᱱᱟ ᱡᱤᱛᱠᱟᱹᱨ ᱠᱟᱹᱢᱤ ᱨᱮ ᱟᱵᱚ ᱵᱚ ᱜᱚᱲᱚ ᱢᱟ᱾ ᱟᱨ ᱵᱚ ᱜᱚᱲᱚ ᱞᱮᱱᱠᱷᱟᱱ ᱜᱮ ᱱᱚᱣᱟ ᱡᱷᱟᱲᱠᱷᱚᱸᱰ ᱫᱚ ᱪᱮᱫ, ᱯᱩᱨᱟᱹ ᱵᱷᱟᱨᱚᱛ ᱨᱮ ᱟᱵᱚ ᱵᱚ ᱡᱤᱛᱠᱟᱹᱨᱚᱜᱼᱟ ᱟᱹᱫᱤᱵᱟᱹᱥᱤ᱾ ᱛᱚ ᱱᱚᱣᱟ ᱠᱚᱜᱮ ᱢᱮᱱ ᱠᱟᱛᱮ ᱥᱟᱱᱟᱢ ᱠᱚᱜᱮ ᱟᱹᱰᱤ ᱡᱚᱦᱟᱨ ᱟᱨ ᱥᱟᱱᱟᱢ ᱠᱚᱜᱮ ᱫᱷᱚᱱᱭᱚᱵᱟᱫ᱾